ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱜᱟᱛᱮ, ᱛᱮᱦᱮᱧᱟᱜ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧ ᱫᱚ ᱟᱨᱦᱚᱸ ᱰᱚᱵᱚᱞ ᱠᱷᱩᱥᱤ ᱨᱮᱭᱟᱜ ᱵᱷᱤᱰᱤᱭᱳ ᱦᱩᱭᱩᱜ ᱞᱟᱹᱜᱤᱫᱚᱜ ᱠᱟᱱᱟ ᱛᱮᱦᱮᱧᱟᱜ ᱱᱚᱣᱟ ᱵᱷᱤᱰᱤᱭᱳ ᱫᱚ᱾ ᱮᱱᱛᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱡᱟᱦᱟᱸ ᱪᱩᱱᱟᱣ ᱞᱟᱦᱟᱨᱮ ᱣᱟᱫᱟ ᱞᱮ ᱢᱟᱭᱭᱟ ᱥᱚᱢᱢᱟᱱ ᱭᱳᱡᱚᱱᱟ ᱵᱟᱠᱷᱨᱟ, ᱚᱱᱟ ᱨᱮᱜᱮ ᱱᱚᱣᱟ ᱡᱟᱱᱩᱣᱟᱨᱤ 2025 ᱨᱮᱭᱟᱜ ᱢᱟᱹᱦᱱᱟᱹ ᱨᱮᱫᱚ ᱰᱚᱵᱚᱞ ᱠᱷᱩᱥᱤ ᱩᱱᱠᱩ ᱞᱟᱵᱷᱩᱠ ᱫᱚ ᱮᱢᱟᱣ ᱠᱚᱣᱟ, ᱡᱟᱦᱟᱸᱭ ᱫᱚ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱠᱚ ᱧᱟᱢᱮᱫ ᱠᱟᱱ᱾ ᱟᱫᱚ ᱫᱮᱞᱟ ᱵᱚᱱ ᱛᱚᱵᱮ ᱚᱱᱟ ᱵᱚᱱ ᱵᱟᱰᱟᱭ ᱞᱟᱹᱜᱤᱫ ᱩᱥᱟᱹᱨᱟᱛᱮ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱵᱚᱱ ᱧᱮᱞ ᱞᱮᱜᱮ᱾ ᱛᱚᱵᱮ ᱫᱮᱞᱟ ᱵᱚᱱ ᱞᱟᱦᱟ ᱥᱮᱫ ᱵᱷᱤᱰᱤᱭᱳ ᱵᱚᱱ ᱧᱮᱞ ᱞᱮᱜᱮ᱾ ᱛᱚᱵᱮ ᱜᱟᱛᱮ ᱠᱚ, ᱥᱟᱹᱨᱤᱜᱮ ᱡᱷᱟᱲᱠᱷᱚᱸᱰ ᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ ᱫᱚ ᱡᱟᱦᱟᱸᱭ ᱣᱟᱫᱟ ᱞᱮᱫ ᱡᱮ ᱪᱩᱱᱟᱹᱣ ᱨᱮ ᱤᱧᱤᱧ ᱡᱤᱛᱟᱹᱣ ᱞᱮᱱᱠᱷᱟᱱ ᱥᱮ ᱤᱧ ᱢᱩᱠᱷᱭᱚᱢᱚᱱᱛᱨᱤ ᱫᱚᱵᱟᱨᱟᱧ ᱵᱮᱱᱟᱣ ᱞᱮᱱᱠᱷᱟᱱ ᱢᱟᱭᱭᱟ ᱥᱚᱢᱢᱟᱱ ᱭᱳᱡᱚᱱᱟ, ᱭᱟᱱᱤ ᱠᱤ ᱜᱚᱜᱚ ᱦᱚᱲ ᱡᱟᱦᱟᱸ ᱫᱚ 1000 ᱠᱟᱛᱮ ᱢᱟᱹᱦᱱᱟᱹᱭ ᱮᱢᱟᱣᱟᱠᱚ ᱠᱟᱱ ᱛᱟᱦᱮᱱ, ᱚᱱᱟ ᱯᱚᱭᱥᱟ ᱫᱚ 2500 ᱴᱟᱠᱟ ᱢᱟᱹᱦᱱᱟᱹᱭᱮ ᱮᱢᱟᱣᱟᱠᱚᱣᱟ᱾ ᱟᱫᱚ ᱚᱱᱟ ᱣᱟᱫᱟ ᱜᱮ ᱯᱩᱨᱟᱹᱣ ᱞᱟᱹᱜᱤᱫ ᱩᱱᱤ ᱫᱚ ᱰᱤᱥᱮᱢᱵᱚᱨ ᱠᱷᱚᱱᱮ ᱢᱮᱱ ᱞᱮᱫᱟ, ᱢᱮᱱᱠᱷᱟᱱ ᱰᱤᱥᱮᱢᱵᱚᱨ 28 ᱛᱟᱹᱨᱤᱠᱷ ᱡᱟᱦᱟᱸ ᱫᱚ ᱠᱷᱟᱛᱟ ᱨᱮ ᱯᱚᱭᱥᱟ ᱴᱨᱟᱱᱥᱯᱷᱟᱨ ᱨᱮᱭᱟᱜ ᱯᱨᱳᱜᱨᱟᱢ ᱠᱚ ᱫᱚᱦᱚ ᱟᱠᱟᱫ ᱛᱟᱦᱮᱱᱟ, ᱚᱱᱟ ᱫᱚ ᱠᱮᱱᱥᱮᱞ ᱮᱱᱟ᱾ ᱟᱨ ᱠᱮᱱᱥᱮᱞ ᱨᱮᱭᱟᱜ ᱠᱟᱨᱚᱱ ᱫᱚ ᱱᱚᱣᱟ ᱛᱟᱦᱮᱸ ᱠᱟᱱᱟ ᱡᱮ ᱵᱷᱟᱨᱚᱛ ᱨᱮᱱ ᱯᱩᱨᱵᱚ ᱯᱨᱚᱫᱷᱟᱱ ᱢᱚᱱᱛᱨᱤ ᱥᱨᱤ ᱢᱚᱱᱢᱳᱦᱚᱱ ᱥᱤᱝ 28 ᱛᱟᱹᱨᱤᱠᱷ ᱜᱮ ᱱᱚᱣᱟ ᱫᱷᱩᱲᱤ ᱫᱷᱟᱹᱨᱛᱤ ᱠᱷᱚᱱᱮ ᱪᱟᱞᱟᱣ ᱮᱱᱟ, ᱭᱟᱱᱤ ᱵᱚᱸᱜᱟ ᱛᱟᱞᱟᱭᱮᱱᱟ᱾ ᱚᱱᱟ ᱤᱭᱟᱹ ᱛᱮᱜᱮ ᱮᱱ ᱦᱤᱞᱳᱜ ᱚᱱᱟ ᱯᱨᱳᱜᱨᱟᱢ ᱫᱚ ᱠᱮᱱᱥᱮᱞ ᱮᱱᱟ, ᱭᱟᱱᱤ ᱨᱟᱫ ᱮᱱᱟ, ᱟᱨ ᱠᱷᱟᱛᱟ ᱨᱮ ᱵᱟᱝ ᱴᱨᱟᱱᱥᱯᱷᱟᱨ ᱞᱮᱱᱟ᱾ ᱟᱨ ᱩᱱᱤᱭᱮ ᱵᱚᱸᱜᱟ ᱛᱟᱞᱟᱭᱮᱱ ᱛᱮ ᱯᱩᱨᱟᱹ ᱵᱷᱟᱨᱚᱛ ᱫᱤᱥᱚᱢ ᱨᱮ 7 ᱫᱤᱱ ᱨᱮᱭᱟᱜ, ᱢᱚᱱᱢᱳᱦᱚᱱ ᱥᱤᱝ ᱮ ᱵᱚᱸᱜᱟ ᱛᱟᱞᱟᱭᱮᱱ ᱤᱭᱟᱹᱛᱮ ᱵᱷᱟᱨᱚᱛ ᱨᱮ, ᱯᱩᱨᱟᱹ ᱵᱷᱟᱨᱚᱛ ᱫᱤᱥᱚᱢ ᱨᱮ 7 ᱫᱤᱱ ᱨᱮᱭᱟᱜ ᱥᱳᱠ ᱫᱤᱵᱚᱥ ᱠᱚ ᱫᱚᱦᱚ ᱠᱮᱫᱟ᱾ ᱚᱱᱟ ᱤᱭᱟᱹ ᱛᱮᱜᱮ ᱦᱮᱢᱚᱱᱛ ᱥᱚᱨᱮᱱ ᱦᱚᱸ ᱡᱷᱟᱲᱠᱷᱚᱸᱰ ᱨᱮ 7 ᱫᱤᱱ ᱞᱟᱹᱜᱤᱫ ᱥᱳᱠ ᱫᱤᱵᱚᱥ ᱮ ᱮᱞᱟᱱ ᱠᱮᱫᱟ᱾ ᱟᱨ ᱚᱱᱟ ᱡᱟᱦᱟᱸ ᱠᱚ ᱠᱟᱹᱢᱤ, ᱥᱚᱨᱠᱟᱨᱤ ᱠᱟᱹᱢᱤ ᱠᱚ ᱛᱟᱦᱮᱸ ᱞᱮᱱᱟ, ᱚᱱᱟ ᱫᱚ ᱥᱟᱱᱟᱢ ᱨᱟᱫ ᱪᱟᱵᱟᱭᱮᱱᱟ᱾ ᱟᱫᱚ ᱜᱟᱛᱮ ᱠᱚ, ᱚᱱᱟ ᱠᱟᱹᱢᱤ ᱜᱮ 6 ᱡᱟᱱᱩᱣᱟᱨᱤ ᱯᱟᱹᱦᱤᱞ ᱫᱷᱚᱢ 2500 ᱴᱟᱠᱟ ᱩᱱᱠᱩ ᱜᱚᱜᱚ ᱦᱚᱲᱟᱜ ᱠᱷᱟᱛᱟ ᱨᱮ ᱪᱟᱞᱟᱜᱼᱟ, ᱡᱟᱦᱟᱸᱭ ᱫᱚ ᱢᱟᱭᱟ ᱥᱚᱢᱟᱱ ᱭᱳᱡᱚᱱᱟ ᱨᱮᱭᱟᱜ ᱞᱟᱵᱷ ᱠᱚ ᱧᱟᱢᱮᱫ ᱠᱟᱱ᱾ ᱟᱫᱚ 6 ᱛᱟᱹᱨᱤᱠᱷ ᱱᱟᱢᱠᱩᱢ ᱨᱮ ᱯᱨᱳᱜᱨᱟᱢ ᱠᱚ ᱫᱚᱦᱚ ᱟᱠᱟᱫᱟ᱾ ᱱᱚᱣᱟ ᱫᱚ ᱯᱷᱟᱥᱴ ᱠᱟᱱᱟ᱾ ᱟᱨ ᱫᱚᱥᱟᱨ ᱫᱚ 15 ᱡᱟᱱᱩᱣᱟᱨᱤ, 15 ᱡᱟᱱᱩᱣᱟᱨᱤ ᱦᱚᱸ ᱴᱨᱟᱱᱥᱯᱷᱟᱨᱚᱜᱼᱟ ᱠᱷᱟᱛᱟ ᱨᱮ 2500 ᱴᱟᱠᱟ, ᱭᱟᱱᱤ ᱰᱤᱥᱮᱢᱵᱚᱨ ᱟᱨ ᱡᱟᱱᱩᱣᱟᱨᱤ ᱵᱟᱱᱟᱨ ᱢᱟᱹᱦᱱᱟᱹ ᱨᱮᱭᱟᱜ ᱯᱚᱭᱥᱟ 2500 ᱠᱟᱛᱮ 5000 ᱠᱚ ᱧᱟᱢᱟ᱾ ᱟᱨ ᱩᱱᱠᱩ ᱥᱟᱱᱟᱢ ᱞᱟᱵᱷᱩᱠ ᱫᱚ ᱟᱹᱰᱤ ᱨᱟᱹᱥᱠᱟᱹ ᱨᱮᱠᱚ ᱛᱟᱦᱮᱱᱟ᱾ ᱟᱨ ᱱᱚᱣᱟ ᱢᱟᱨᱟᱝ ᱠᱟᱹᱢᱤ ᱫᱚ ᱮᱦᱚᱵ ᱮᱫ ᱠᱟᱱᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱥᱨᱤ ᱦᱮᱢᱚᱱᱛ ᱥᱚᱨᱮᱱ ᱜᱚᱢᱠᱮ᱾ ᱟᱫᱚ ᱱᱚᱝᱠᱟ ᱜᱮ ᱱᱩᱭ ᱡᱩᱫᱤ ᱢᱚᱡᱽ ᱢᱚᱡᱽ ᱮ ᱠᱟᱹᱢᱤᱭᱮ ᱟᱹᱜᱩᱭ ᱟᱨ ᱛᱤᱱᱟᱹᱜ ᱮ ᱣᱟᱫᱟ ᱟᱠᱟᱫ ᱚᱱᱟ ᱠᱚᱭ ᱠᱟᱹᱢᱤᱭᱮ ᱯᱩᱨᱟᱹᱣ ᱤᱫᱤ ᱠᱷᱟᱱ, ᱛᱚᱵᱮ ᱡᱷᱟᱲᱠᱷᱚᱸᱰ ᱨᱮᱱ ᱡᱟᱱᱛᱟ ᱫᱚ ᱟᱹᱰᱤ ᱨᱟᱹᱥᱠᱟᱹ ᱨᱮᱠᱚ ᱛᱟᱦᱮᱱᱟ᱾ ᱟᱨ ᱱᱚᱝᱠᱟ ᱜᱮ ᱩᱱᱤ ᱜᱮ ᱵᱟᱨ ᱵᱟᱨ ᱠᱚ ᱡᱤᱛᱟᱹᱣ ᱮᱭᱟ᱾ ᱟᱫᱚ ᱦᱮᱢᱚᱱᱛ ᱥᱚᱨᱮᱱ ᱱᱚᱝᱠᱟ ᱜᱮ ᱵᱷᱟᱞᱮ ᱵᱷᱟᱞᱮ ᱠᱟᱹᱢᱤ ᱥᱮ ᱟᱭᱟᱜ ᱣᱟᱫᱟ ᱠᱚᱭ ᱯᱩᱨᱟᱹᱣ ᱠᱷᱟᱱ ᱫᱚ ᱟᱹᱰᱤ ᱵᱷᱟᱜᱮ ᱜᱮᱭᱟ, ᱟᱨ ᱵᱟᱭ ᱯᱩᱨᱟᱹᱣ ᱞᱮᱠᱷᱟᱱ ᱫᱚ ᱟᱨᱦᱚᱸ ᱟᱹᱰᱤ ᱢᱩᱥᱠᱤᱞ ᱜᱮ ᱦᱩᱭᱩᱜᱼᱟ᱾ ᱛᱚᱵᱮ ᱜᱟᱛᱮ ᱠᱚ, ᱡᱷᱟᱲᱠᱷᱚᱸᱰ ᱨᱮ ᱱᱤᱛᱚᱜ ᱟᱹᱰᱤ ᱡᱳᱨ ᱨᱮᱭᱟᱲ ᱠᱟᱱᱟ, ᱟᱨ ᱱᱚᱣᱟ ᱨᱮᱭᱟᱲ ᱠᱷᱚᱱ ᱵᱟᱧᱪᱟᱜ ᱞᱟᱹᱜᱤᱫ ᱚᱭᱳ ᱠᱚ ᱥᱮ ᱥᱮᱸᱜᱮᱞ ᱠᱚ ᱴᱷᱮᱱ ᱡᱩᱨᱩᱜ ᱟᱵᱚᱱ, ᱟᱨ ᱵᱟᱦᱨᱮ ᱛᱮ ᱨᱟᱵᱟᱝ ᱥᱚᱢᱚᱭ ᱨᱮ ᱵᱟᱵᱚᱱ ᱪᱟᱞᱟᱜ ᱢᱟ, ᱟᱨ ᱵᱟᱝᱠᱷᱟᱱ ᱟᱹᱰᱤ ᱢᱩᱥᱠᱤᱞ ᱨᱮᱵᱚᱱ ᱯᱟᱲᱟᱣ ᱫᱟᱲᱮᱭᱟᱜᱼᱟ᱾ ᱟᱨ ᱱᱚᱝᱠᱟᱛᱮ ᱡᱷᱟᱲᱠᱷᱚᱸᱰ ᱨᱮᱭᱟᱜ ᱨᱟᱵᱟᱝ ᱫᱚ ᱡᱟᱹᱥᱛᱤ ᱜᱮ ᱦᱩᱭᱩᱜ ᱠᱟᱱᱟ᱾ ᱱᱤᱭᱟᱹ ᱠᱚ ᱫᱤᱱ ᱫᱚ ᱨᱟᱵᱟᱝ ᱫᱤᱱ ᱠᱟᱱ ᱜᱮᱭᱟ, ᱚᱱᱟᱛᱮ ᱨᱟᱵᱟᱝ ᱦᱚᱸ ᱡᱟᱹᱨᱩᱲ ᱜᱮᱭᱟ, ᱢᱮᱱᱠᱷᱟᱱ ᱟᱹᱰᱤ ᱡᱟᱹᱥᱛᱤ ᱨᱟᱵᱟᱝ ᱦᱚᱸ ᱵᱟᱝ ᱡᱟᱹᱨᱩᱲᱟ᱾ ᱟᱨ ᱱᱮᱥ ᱫᱚ ᱟᱹᱰᱤ ᱡᱟᱹᱥᱛᱤ ᱜᱮ ᱨᱟᱵᱟᱝ ᱠᱟᱱᱟ᱾ ᱟᱨ ᱚᱱᱟ ᱤᱭᱟᱹᱛᱮ ᱨᱟᱵᱟᱝ ᱠᱷᱚᱱ ᱵᱟᱧᱪᱟᱜ ᱞᱟᱹᱜᱤᱫ ᱫᱚ ᱥᱮᱸᱜᱮᱞ ᱥᱟᱦᱟᱱ ᱠᱚ ᱡᱚᱜᱟᱲ ᱡᱚᱝ ᱛᱟᱵᱚᱱ ᱯᱮ, ᱟᱨ ᱡᱩᱨᱩᱜ ᱛᱟᱵᱚᱱ ᱯᱮ, ᱞᱚᱞᱚᱜ ᱛᱟᱵᱚᱱ ᱯᱮ, ᱟᱨ ᱱᱚᱝᱠᱟᱛᱮ ᱢᱚᱡᱽ ᱛᱮ ᱛᱟᱦᱮᱱ ᱛᱟᱵᱚᱱ ᱯᱮ᱾